ᱰᱟᱺᱜᱩᱣᱟᱹ ᱢᱚᱱᱮ ᱫᱚ ᱟᱹᱛᱤᱧ ᱵᱟᱲᱟᱭ ᱠᱟᱱᱟ ᱦᱟᱸᱰᱮ ᱱᱟᱰᱮ᱾ ᱡᱚᱦᱟᱨ ᱜᱮ ᱥᱟᱱᱟᱢ ᱠᱚ, ᱟᱨ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ 5ᱴᱟ 27, ᱟᱨ ᱥᱟᱦᱟᱱ ᱢᱟᱜ ᱛᱤᱦᱤᱧ ᱫᱚᱧ ᱦᱮᱡ ᱠᱟᱱ ᱛᱟᱵᱚᱱᱟ᱾ ᱱᱚᱛᱮ ᱫᱟᱜ ᱠᱮᱫᱟ, ᱠᱚᱫᱤᱱ ᱠᱷᱚᱱ ᱫᱟᱜ ᱠᱮᱫᱟ, ᱟᱫᱚ ᱦᱚᱞᱟ ᱠᱷᱚᱱ ᱫᱚ ᱵᱟᱭ ᱫᱟᱜ ᱮᱫᱟ ᱟᱞᱮ ᱥᱮᱫ ᱫᱚ, ᱟᱨ ᱛᱤᱦᱤᱧ ᱦᱚᱸᱭ ᱟᱹᱥᱩᱲ ᱠᱟᱜ ᱜᱮᱭᱟ᱾ ᱟᱨ ᱛᱤᱦᱤᱧ ᱫᱚ ᱠᱟᱱ ᱛᱟᱵᱚᱱᱟ 26 ᱛᱟᱹᱨᱤᱠᱷ, ᱟᱨ 26 ᱟᱜᱚᱥᱴ 2025, ᱟᱨ ᱱᱚᱜᱼᱚ ᱱᱟ ᱠᱚᱨᱮ ᱥᱟᱦᱟᱱ ᱠᱚ ᱥᱟᱢᱟᱜ ᱵᱟᱲᱟ ᱦᱩᱭᱩᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱛᱟᱞᱮ ᱥᱟᱦᱟᱱ ᱟᱨ ᱢᱤᱫᱴᱮᱡ ᱢᱟᱫ ᱥᱟᱦᱟᱱᱤᱧ ᱢᱟᱜ ᱟᱠᱟᱫᱟ᱾ ᱟᱨ ᱦᱟᱸᱜ ᱢᱟᱜ ᱦᱩᱭᱩᱜᱼᱟ᱾ ᱱᱚᱣᱟ ᱠᱚᱨᱮ ᱛᱤᱱᱟᱹᱜ ᱡᱷᱟᱲ ᱢᱮᱱᱟᱜᱼᱟ, ᱚᱱᱟ ᱫᱚ ᱟᱞᱮᱭᱟᱜ ᱢᱟᱫ ᱠᱟᱱ ᱜᱮᱭᱟ ᱱᱚᱣᱟ ᱠᱚᱫᱚ᱾ ᱟᱨ ᱪᱚᱞᱚ ᱛᱚᱵᱮ ᱢᱟᱜ ᱞᱟᱹᱜᱤᱫ ᱵᱚᱱ᱾ ᱟᱨ ᱱᱚᱜᱼᱚ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱠᱚ ᱢᱟᱜ ᱠᱤᱫᱟᱹᱧ ᱠᱟᱹᱴᱤᱡ ᱠᱟᱹᱴᱤᱡ ᱟᱨ ᱨᱚᱦᱚᱲᱟᱜ᱾ ᱟᱨ ᱡᱟᱦᱟᱸ ᱞᱟᱹᱴᱩ ᱞᱟᱹᱴᱩᱣᱟᱜ ᱛᱟᱦᱮᱸ ᱠᱟᱱᱟ, ᱚᱱᱟ ᱫᱚᱧ ᱤᱫᱤ ᱠᱟᱫᱟ ᱚᱲᱟᱜ, ᱟᱨ ᱚᱲᱟᱜ ᱤᱫᱤ ᱠᱟᱛᱮ ᱥᱩᱫᱷᱩᱧ ᱥᱟᱢᱟᱜ ᱠᱟᱫᱟ ᱚᱱᱟ ᱫᱚ᱾ ᱟᱨ ᱱᱚᱜᱼᱚ ᱱᱚᱝᱠᱟ ᱟᱞᱮ ᱥᱮᱫ ᱱᱟᱡᱟᱨᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱢᱟ ᱮᱱᱠᱷᱟᱱ ᱛᱮᱦᱮᱧᱟᱜ ᱢᱤᱱᱤ ᱵᱞᱚᱜ ᱫᱚ ᱱᱤᱝᱠᱟ ᱜᱮ ᱢᱩᱪᱟᱹᱫᱚᱜ ᱠᱟᱱᱟ᱾ ᱧᱟᱯᱟᱢ ᱵᱚᱱ ᱱᱮᱠᱥᱴ ᱢᱤᱱᱤ ᱵᱞᱚᱜ ᱨᱮ, ᱥᱟᱶᱛᱮ ᱵᱞᱚᱜ ᱵᱷᱤᱰᱤᱭᱳ ᱨᱮ᱾ ᱟᱨ ᱥᱟᱵᱥᱠᱨᱟᱭᱤᱵ, ᱞᱟᱭᱤᱠ, ᱠᱚᱢᱮᱱᱴ ᱟᱞᱚ ᱯᱮ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾